ᱱᱩᱭ ᱜᱤᱫᱟᱹᱨ ᱫᱚ ᱦᱤᱛᱚᱝ ᱦᱚᱸ ᱵᱟᱭ ᱵᱮᱨᱮᱫ ᱞᱮᱱᱟ᱾ ᱦᱚᱯᱚᱱ ᱢᱟᱹᱭ, ᱦᱚᱯᱚᱱ ᱢᱟᱹᱭ᱾ ᱪᱮᱫ ᱮᱢ ᱦᱚᱦᱚᱭᱮᱫᱟ ᱭᱳ? ᱱᱚᱣᱟ ᱨᱟᱪᱟ ᱡᱚᱜᱽ ᱢᱮ, ᱤᱧ ᱫᱚ ᱜᱚᱲᱟᱧ ᱡᱚᱜ ᱜᱚᱫ ᱠᱟᱜ ᱠᱟᱱᱟ᱾ ᱮ ᱭᱳ, ᱤᱧ ᱫᱚ ᱱᱚᱣᱟ ᱨᱟᱪᱟ ᱛᱮᱫ ᱜᱤᱧ ᱡᱚᱜᱟ, ᱟᱫᱚ ᱪᱮᱫ ᱦᱚᱸ ᱵᱟᱹᱧ ᱠᱟᱹᱢᱤᱭᱟ᱾ ᱦᱚᱯᱚᱱ ᱢᱟᱹᱭ, ᱱᱚᱣᱟ ᱨᱟᱪᱟ ᱛᱮᱫ ᱡᱚᱜ ᱜᱚᱫ ᱠᱟᱜ ᱢᱮ, ᱢᱤᱫ ᱫᱷᱟᱣ ᱫᱟᱜ ᱟᱹᱜᱩ ᱜᱚᱫ ᱠᱟᱜ ᱢᱮ, ᱟᱫᱚ ᱪᱮᱫ ᱠᱟᱹᱢᱤ ᱦᱚᱸ ᱵᱟᱹᱧ ᱟᱹᱪᱩ ᱢᱮᱭᱟ᱾ ᱟᱭᱳ, ᱥᱩᱨ ᱨᱮ ᱯᱚᱨᱤᱠᱠᱷᱟ ᱛᱤᱧ, ᱛᱤ ᱨᱮᱫᱚᱧ ᱠᱟᱹᱢᱤᱭᱟ ᱟᱨ ᱛᱤ ᱨᱮᱫᱚᱧ ᱯᱟᱲᱦᱟᱜᱼᱟ? ᱵᱤᱴᱤ, ᱱᱚᱝᱠᱟᱱ ᱠᱟᱛᱷᱟ ᱫᱚ ᱥᱮᱛᱟᱜ ᱯᱟᱭᱟᱨ ᱨᱮᱫᱚ ᱵᱟᱝ ᱠᱚ ᱨᱚᱲᱟ ᱵᱤᱴᱤ᱾ ᱟᱯᱮ ᱠᱩᱲᱤ ᱜᱤᱫᱟᱹᱨ ᱡᱚᱱᱚᱢ ᱫᱚ ᱥᱮᱭ ᱮᱴᱟᱜ ᱚᱲᱟᱜ ᱨᱮᱜᱮ᱾ ᱱᱤᱛᱚᱜ ᱡᱩᱫᱤ ᱟᱵᱚ ᱚᱲᱟᱜ ᱨᱮ ᱥᱮ ᱟᱯᱟᱵᱟᱨᱮ ᱚᱲᱟᱜ ᱨᱮ ᱠᱟᱹᱢᱤ ᱠᱚ ᱵᱟᱢ ᱥᱮᱬᱟᱭᱟ, ᱛᱚ ᱦᱟᱯᱮᱱ ᱫᱤᱱ ᱡᱟᱶᱟᱭ ᱚᱲᱟᱜ ᱨᱮ ᱦᱟᱱᱦᱟᱨ ᱦᱚᱧᱦᱟᱨ ᱨᱚᱦᱮᱫᱟ ᱠᱚ ᱵᱤᱴᱤ᱾ ᱢᱟ, ᱢᱟ, ᱚᱱᱟ ᱠᱚ ᱠᱟᱹᱢᱤ ᱵᱟᱲᱟ ᱯᱷᱟᱨᱪᱟ ᱜᱚᱫ ᱠᱟᱜ ᱵᱮᱱ᱾ ᱤᱧ ᱫᱚ ᱢᱤᱫ ᱠᱟᱹᱴᱤᱡ ᱞᱚᱜᱚᱱ ᱰᱟᱹᱝᱨᱤ ᱠᱚᱧ ᱟᱹᱜᱩᱭᱮᱫ ᱠᱚᱣᱟ᱾ ᱱᱮ, ᱟᱢ ᱫᱚ ᱱᱚᱣᱟ ᱨᱟᱪᱟ ᱡᱚᱜ ᱜᱚᱫ ᱠᱟᱜ ᱢᱮ ᱦᱚᱯᱚᱱ ᱢᱟᱹᱭ, ᱤᱧ ᱫᱚ ᱜᱚᱲᱟᱧ ᱡᱚᱜ ᱜᱚᱫ ᱠᱟᱜ ᱠᱟᱱᱟ᱾ ᱦᱟᱯᱳᱭ ᱦᱟᱸᱜ, ᱟᱨ ᱚᱲᱟᱜ ᱥᱮᱫ ᱤᱧ ᱧᱟᱢᱮᱭᱟ ᱥᱮ ᱵᱟᱹᱧ ᱧᱟᱢᱮᱭᱟ? ᱧᱟᱢᱮᱭᱟ ᱥᱮ ᱵᱟᱝ? ᱫᱩᱲᱩᱵ ᱟᱠᱟᱱᱟ ᱠᱷᱩᱲᱟ᱾ ᱦᱮᱸ, ᱠᱷᱩᱲᱟ᱾ ᱱᱤᱛ ᱜᱮ ᱢᱚᱱᱮ ᱢᱚᱱᱮ ᱛᱤᱧ ᱢᱮᱱ ᱛᱟᱦᱮᱱᱟ, ᱧᱟᱢᱮᱭᱟᱹᱧ ᱥᱮ ᱵᱟᱹᱧ ᱧᱟᱢᱮᱭᱟ᱾ ᱟᱪᱪᱷᱟ, ᱫᱚᱢᱮ ᱫᱤᱱ ᱯᱚᱨᱮᱢ ᱦᱮᱡ ᱮᱱᱟ᱾ ᱫᱩᱲᱩᱵ ᱢᱮ ᱛᱚᱵᱮ᱾ ᱦᱮᱸ, ᱦᱮᱸ, ᱫᱩᱲᱩᱵ ᱟᱹᱧ᱾ ᱪᱮᱫ ᱪᱚᱢ ᱢᱚᱱᱮ ᱠᱮᱫᱟ? ᱦᱮᱸ, ᱚᱱᱠᱟ ᱜᱮ ᱫᱤᱥᱟᱹ ᱠᱟᱛᱮ ᱤᱧ ᱦᱮᱡ ᱟᱠᱟᱱᱟ᱾ ᱟᱢ ᱠᱷᱚᱲ ᱠᱚᱫᱚᱢ ᱡᱚᱢᱮᱫ ᱜᱮᱭᱟ? ᱦᱳᱭ, ᱡᱚᱢ ᱵᱟᱲᱟ ᱜᱤᱭᱟᱹᱧ᱾ ᱟᱪᱪᱷᱟ ᱠᱷᱩᱲᱟ᱾ ᱦᱮᱸ᱾ ᱵᱟᱹᱵᱩ ᱠᱤ ᱟᱢ ᱡᱟᱦᱟᱱᱟᱜ ᱠᱟᱛᱷᱟᱭ ᱞᱟᱹᱭ ᱠᱟᱫ ᱢᱮᱭᱟ? ᱦᱚᱞᱟ ᱢᱟᱦᱫᱮᱨ ᱠᱚᱨᱮᱱᱟᱜ ᱠᱟᱛᱷᱟ ᱠᱟᱱᱟ᱾ ᱦᱚᱞᱟ ᱢᱟᱦᱫᱮᱨ? ᱦᱳᱭ᱾ ᱵᱟᱦ, ᱤᱧ ᱫᱚ ᱵᱟᱭ ᱞᱟᱹᱭ ᱠᱟᱫᱤᱧᱟ᱾ ᱵᱟᱭ ᱞᱟᱹᱭ ᱠᱟᱫ ᱢᱮᱭᱟ? ᱵᱟᱦ, ᱪᱮᱫ ᱠᱟᱛᱷᱟ᱾ ᱦᱚᱦᱚᱣᱟᱭ ᱢᱮᱥᱮ᱾ ᱦᱚᱦᱚᱣᱟᱭ ᱠᱟᱹᱱᱟᱹᱧ, ᱚᱱᱟ ᱵᱟᱲᱜᱮ ᱥᱮᱫ ᱪᱟᱞᱟᱣ ᱠᱟᱱᱟ᱾ ᱦᱳᱭ᱾ ᱵᱟᱦ, ᱤᱧ ᱫᱚ ᱵᱟᱭ ᱞᱟᱹᱭ ᱠᱟᱫᱤᱧᱟ᱾ ᱚᱠᱟᱨᱮ ᱢᱮᱱᱟᱜ ᱢᱮᱭᱟ? ᱱᱚᱛᱮ ᱦᱤᱡᱩᱜᱼᱟ ᱥᱮ? ᱛᱤᱨᱮ ᱠᱟᱠᱟᱭ ᱦᱮᱡ ᱟᱠᱟᱱᱟ᱾ ᱦᱳᱭ ᱵᱟ, ᱦᱮᱡ ᱟᱠᱟᱱᱟ ᱵᱮᱱ? ᱦᱳᱭ, ᱦᱮᱡ ᱟᱠᱟᱱ ᱜᱮᱭᱟᱞᱤᱧ᱾ ᱦᱮᱸᱫᱟ ᱵᱟᱹᱦᱩ, ᱟᱫᱚ ᱚᱲᱟᱜ ᱨᱮᱫᱚ ᱵᱮᱱ ᱜᱟᱞᱢᱟᱨᱟᱣ ᱠᱟᱫᱟ ᱥᱮ? ᱱᱚᱣᱟ ᱜᱟᱞᱢᱟᱨᱟᱣ ᱫᱚ ᱪᱮᱫ ᱵᱟ, ᱟᱹᱞᱤᱧ ᱡᱟᱦᱟᱸ ᱞᱤᱧ ᱢᱮᱱᱟ ᱚᱱᱟ ᱜᱮ ᱢᱩᱪᱟᱹᱫ ᱠᱟᱛᱷᱟ ᱫᱚ᱾ ᱮᱱᱛᱮ ᱨᱮᱦᱚᱸ ᱵᱟᱹᱦᱩ, ᱢᱟᱱᱮ ᱚᱲᱟᱜ ᱨᱮ ᱜᱟᱞᱢᱟᱨᱟᱣ ᱥᱮ ᱯᱚᱨᱟᱢᱚᱨᱥᱚ ᱫᱚ ᱞᱟᱹᱠᱛᱤ ᱠᱟᱱ ᱜᱮᱭᱟ᱾ ᱟᱹᱞᱤᱧ ᱡᱚᱠᱷᱚᱱ ᱞᱤᱧ ᱢᱮᱱ ᱠᱟᱜ ᱵᱮᱱᱟ, ᱛᱚᱠᱷᱚᱱ ᱫᱚ ᱯᱮᱲᱟ ᱫᱚ ᱟᱹᱜᱩ ᱠᱚᱵᱮᱱ ᱥᱮ᱾ ᱵᱟᱝ, ᱵᱟᱝ, ᱢᱟᱹᱭ ᱱᱤᱛᱚᱜ ᱮ ᱯᱟᱲᱦᱟᱜ ᱠᱟᱱᱟ, ᱟᱨ ᱠᱚᱫᱤᱱ ᱯᱚᱨᱮ ᱢᱟᱹᱭᱟᱜ ᱯᱚᱨᱤᱠᱠᱷᱟ᱾ ᱱᱤᱛᱚᱜ ᱯᱮᱲᱟ ᱠᱟᱛᱷᱟ ᱠᱚᱫᱚ ᱤᱠᱟᱹ ᱦᱟᱛᱟᱲ ᱠᱟᱜ ᱢᱮ᱾ ᱚ ᱦᱚ ᱦᱚ, ᱠᱩᱲᱤ ᱜᱤᱫᱟᱹᱨ ᱯᱟᱲᱦᱟᱣ ᱠᱟᱛᱮ ᱫᱚ ᱪᱮᱫ ᱟᱝᱜᱽᱨᱟ ᱪᱚᱝ ᱧᱟᱢᱚᱜᱼᱟ? ᱥᱮ ᱛᱚ ᱮᱴᱟᱜ ᱚᱲᱟᱜ ᱜᱮ ᱪᱟᱞᱟᱜ ᱦᱩᱭᱩᱜ ᱛᱟᱭᱟ᱾ ᱟᱪᱪᱷᱟ ᱵᱟᱹᱦᱩ, ᱢᱟ ᱛᱚᱵᱮ ᱵᱮᱥ ᱠᱷᱚᱱ ᱚᱲᱟᱜ ᱨᱮ ᱠᱟᱹᱴᱤᱡ ᱜᱟᱞᱢᱟᱨᱟᱣ ᱞᱮᱯᱮ᱾ ᱟᱨ ᱦᱟᱸᱜ ᱯᱚᱨᱮ ᱨᱮᱭᱟᱜ ᱠᱷᱚᱵᱚᱨ ᱵᱮᱱ ᱞᱟᱹᱭ ᱟᱹᱞᱤᱧᱟ᱾ ᱟᱹᱞᱤᱧ ᱫᱚᱞᱤᱧ ᱦᱤᱡᱩᱜ ᱠᱟᱱᱟ᱾ ᱢᱟ ᱠᱷᱩᱲᱟᱹ, ᱪᱟᱞᱟᱜ ᱠᱟᱹᱱᱟᱹᱧ ᱤᱧ ᱫᱚ᱾ ᱦᱟᱭ ᱨᱮ ᱛᱚᱠᱮᱨ ᱡᱤᱵᱚᱱ, ᱢᱚᱱᱮ ᱢᱚᱱᱮ ᱛᱤᱧ ᱢᱮᱱᱮᱫ ᱛᱟᱦᱮᱱᱟ ᱤᱧ ᱨᱟᱭᱵᱟᱨᱟ᱾ ᱢᱤᱫ ᱦᱚᱲ ᱠᱤᱱ ᱵᱩᱡᱮᱫ ᱠᱷᱟᱱ ᱢᱤᱫ ᱦᱚᱲ ᱵᱟᱝ᱾ ᱢᱟ ᱟᱵᱮᱱ ᱜᱮᱵᱮᱱ ᱡᱟᱦᱟᱸ ᱞᱮᱠᱟᱭ ᱜᱮ᱾ ᱩᱨᱦᱚ, ᱟᱫᱚ ᱪᱤᱞᱤ ᱠᱚᱢ ᱜᱩᱯᱤᱭᱮᱫ ᱠᱚᱛᱮ? ᱦᱳᱭ, ᱱᱚᱜᱼᱚ ᱱᱚᱣᱟ ᱥᱮᱱ ᱜᱮ ᱢᱮᱨᱚᱢᱤᱧ ᱟᱹᱜᱩ ᱟᱠᱟᱫ ᱠᱚᱫᱚ᱾ ᱟᱫᱚ ᱩᱱᱠᱩ ᱜᱤᱧ ᱧᱮᱞᱮᱫ ᱠᱚᱣᱟ᱾ ᱟᱪᱪᱷᱟ, ᱟᱪᱪᱷᱟ᱾ ᱟᱨ ᱥᱮᱛᱟ ᱠᱚ ᱦᱤᱡᱩᱜ ᱠᱟᱱᱟ ᱥᱮ᱾ ᱦᱳᱭ, ᱦᱳᱭ᱾ ᱦᱮᱸ, ᱚᱱᱟ ᱠᱟᱭᱛᱮ᱾ ᱟᱪᱪᱷᱟ, ᱦᱮᱸ ᱦᱳ, ᱟᱫᱚ ᱟᱢ ᱫᱚ ᱚᱠᱟ ᱥᱮᱫ ᱠᱷᱚᱱᱮᱢ ᱦᱤᱡᱩᱜ ᱠᱟᱱᱟ? ᱤᱧ ᱫᱚᱧ ᱪᱟᱞᱟᱣ ᱞᱮᱱᱟ, ᱚᱱᱟ ᱡᱟᱵᱚᱨ ᱥᱮᱫ ᱤᱧ ᱪᱟᱞᱟᱣ ᱞᱮᱱᱟ᱾ ᱚᱱᱟ ᱚᱡᱷᱟ ᱥᱚᱠᱷᱟ ᱦᱚᱲ ᱢᱟᱱᱮᱢ ᱵᱩᱡᱷᱟᱹᱣ ᱫᱟᱲᱮᱭᱟᱜ ᱠᱟᱱ ᱜᱮᱭᱟ ᱛᱚ᱾ ᱟᱪᱪᱷᱟ, ᱚᱡᱷᱟ ᱥᱚᱠᱷᱟ ᱠᱟᱱᱟ᱾ ᱚᱱᱛᱮ ᱚᱱᱟ ᱛᱷᱚᱲᱟ ᱫᱟᱜᱽ ᱛᱟᱦᱮᱸ ᱠᱟᱱ ᱛᱤᱧᱟᱹ᱾ ᱟᱪᱪᱷᱟ, ᱚᱱᱛᱮ᱾ ᱟᱪᱪᱷᱟ, ᱴᱷᱤᱠ᱾ ᱟᱪᱪᱷᱟ, ᱴᱷᱤᱠ ᱟᱪᱷᱮ, ᱠᱟᱹᱴᱤᱡ ᱫᱩᱲᱩᱵ ᱞᱮᱱ ᱢᱮᱥᱮ, ᱛᱟᱢᱟᱠᱷᱩ ᱠᱚᱫᱚ ᱟᱪᱪᱷᱟ, ᱠᱟᱹᱴᱤᱡ ᱟᱪᱪᱷᱟ, ᱟᱪᱪᱷᱟ᱾ ᱞᱟᱝ ᱡᱚᱢ ᱞᱮᱜᱮ᱾ ᱦᱮᱸ, ᱱᱚᱣᱟ ᱥᱮᱫ ᱨᱮᱜᱮ ᱫᱩᱲᱩᱵ ᱞᱮᱱᱠᱷᱟᱱ ᱜᱮ ᱡᱩᱛᱩᱜᱼᱟ᱾ ᱟᱫᱚ ᱪᱮᱫ ᱞᱮᱠᱟᱱᱟᱜ ᱠᱚᱪᱚᱢ ᱚᱡᱷᱟ ᱥᱚᱠᱷᱟᱜ ᱠᱟᱱ? ᱚᱡᱷᱟ ᱥᱚᱠᱷᱟ ᱫᱚ ᱤᱧ ᱫᱚ ᱡᱚᱛᱚ ᱞᱮᱠᱟᱱᱟᱜ ᱜᱤᱧ ᱚᱡᱷᱟ ᱥᱚᱠᱷᱟᱭᱟ, ᱦᱮᱸ᱾ ᱟᱪᱪᱷᱟ᱾ ᱢᱟᱱᱮ ᱨᱟᱱ ᱢᱩᱨᱜᱟᱱ ᱦᱚᱸ, ᱦᱮᱸ᱾ ᱡᱷᱟᱲ ᱯᱷᱩᱸᱠ ᱦᱚᱸ, ᱟᱪᱪᱷᱟ, ᱦᱮᱸ, ᱟᱪᱪᱷᱟ᱾ ᱡᱚᱛᱚ ᱞᱮᱠᱟᱱᱟᱜ ᱜᱮ᱾ ᱛᱟᱦᱚᱞᱮ ᱛᱚ ᱵᱷᱟᱞᱤ ᱜᱮᱭᱟ᱾ ᱦᱮᱸ᱾ ᱟᱪᱪᱷᱟ, ᱦᱮᱸ ᱦᱳ᱾ ᱦᱮᱸ᱾ ᱭᱟ, ᱟᱸᱡᱚᱢ ᱠᱤᱫᱟᱹᱧ, ᱩᱱᱤ ᱟᱫᱚ ᱦᱚᱯᱚᱱ ᱮᱨᱟ ᱨᱟᱭᱵᱟᱨ ᱮᱫᱟ ᱥᱮ ᱪᱮᱛᱟ? ᱦᱮᱸ ᱦᱳ, ᱢᱮᱱᱮᱫ ᱛᱟᱦᱮᱱᱟᱹᱧ ᱨᱟᱭᱵᱟᱨ᱾ ᱵᱮᱯᱟᱨ ᱦᱩᱭᱩᱜ ᱠᱟᱱᱟ, ᱤᱧ ᱫᱚ ᱱᱚᱣᱟ ᱡᱤᱱᱫᱮᱜᱟᱱᱤ ᱨᱮᱫᱚ ᱛᱤᱥ ᱦᱚᱸ ᱵᱟᱹᱧ ᱨᱟᱭᱵᱟᱨ ᱟᱠᱟᱫᱟ᱾ ᱛᱚ ᱢᱚᱱᱮ ᱢᱚᱱᱮ ᱛᱤᱧ ᱢᱮᱱᱮᱫ ᱛᱟᱦᱮᱱᱟ, ᱱᱤᱭᱟᱹ ᱵᱟᱨ ᱫᱚᱧ ᱨᱟᱭᱵᱟᱨ ᱜᱮᱭᱟ᱾ ᱦᱮᱸ᱾ ᱛᱚ ᱢᱤᱫ ᱦᱚᱲ ᱠᱤᱱ ᱨᱟᱹᱡᱤᱜ ᱠᱟᱱ ᱠᱷᱟᱱ ᱢᱤᱫ ᱦᱚᱲ ᱵᱟᱝ᱾ ᱚ᱾ ᱢᱟᱱᱮ ᱩᱱᱤ ᱮᱸᱜᱟᱛ ᱦᱚᱲ ᱫᱚ ᱨᱟᱹᱡᱤᱜ ᱠᱟᱱᱟ, ᱟᱪᱪᱷᱟ᱾ ᱟᱯᱟᱛ ᱫᱚ ᱵᱟᱭ ᱨᱟᱹᱡᱤᱜ ᱠᱟᱱᱟ᱾ ᱤᱧ ᱵᱚᱦᱩᱛ ᱮᱴᱠᱮᱴᱚᱬᱮ᱾ ᱦᱮᱸ᱾ ᱩᱱᱤ ᱵᱟᱫᱚᱞ ᱟᱹᱰᱤ ᱵᱟᱹᱲᱤᱡ ᱮ ᱠᱟᱹᱢᱤᱭᱮᱫᱟ᱾ ᱢᱟᱱᱮ ᱜᱤᱫᱽᱨᱟᱹ ᱵᱟᱝ ᱜᱚᱝ ᱠᱟᱛᱮ ᱦᱟᱯᱮᱱ ᱠᱩᱲᱤ ᱜᱤᱫᱽᱨᱟᱹᱣᱟᱜ ᱡᱤᱭᱚᱱ ᱜᱮ ᱱᱟᱥᱟᱣᱮᱫ ᱛᱟᱭᱟ᱾ ᱱᱚᱣᱟ ᱫᱚ ᱦᱳ ᱮᱠᱟᱞ ᱥᱟᱹᱨᱤ ᱠᱟᱛᱷᱟ᱾ ᱢᱟᱱᱮ ᱟᱛᱳ ᱚᱲᱟᱜ ᱨᱮ ᱦᱟᱨᱟ ᱠᱩᱲᱤ ᱜᱤᱫᱟᱹᱨ ᱠᱚ ᱛᱟᱦᱮᱸ ᱞᱮᱱᱠᱷᱟᱱ ᱟᱛᱳ ᱚᱲᱟᱜ ᱡᱮ ᱛᱤᱱᱟᱹᱜ ᱵᱟᱹᱲᱤᱡᱚᱜᱼᱟ, ᱟᱥᱚᱞ ᱚᱱᱟ ᱫᱚ ᱩᱱᱠᱤᱱᱟᱜ ᱫᱚ ᱵᱷᱮᱫ ᱵᱷᱚᱝᱜᱚ ᱜᱮ ᱵᱟᱝ᱾ ᱦᱳᱭ, ᱦᱳᱭ, ᱦᱳᱭ᱾ ᱛᱚᱵᱮ ᱱᱚᱣᱟ ᱫᱚ ᱮᱠᱫᱚᱢ ᱵᱟᱵᱚᱱ ᱦᱩᱭ ᱦᱚᱪᱚᱣᱟᱜᱼᱟ᱾ ᱦᱮᱸ᱾ ᱦᱮᱸ, ᱮᱠᱟᱞ ᱜᱮ ᱵᱟᱵᱚᱱ ᱦᱩᱭ ᱦᱚᱪᱚᱣᱟᱜᱼᱟ ᱱᱚᱣᱟ ᱫᱚ᱾ ᱦᱮᱸ ᱛᱚ᱾ ᱪᱮᱫᱟᱜ ᱥᱮ ᱩᱱᱤ ᱧᱮᱞ ᱧᱮᱞ ᱛᱮ ᱟᱨᱚ ᱠᱩᱲᱤ ᱜᱤᱫᱟᱹᱨ ᱠᱚᱠᱚ ᱥᱮᱬᱟᱭᱟ᱾ ᱦᱮᱸ ᱛᱚ, ᱚᱱᱟ ᱛᱚ ᱦᱩᱭᱩᱜ ᱜᱮᱭᱟ᱾ ᱮᱦᱳ, ᱦᱤᱡᱩᱜ ᱠᱟᱱᱟᱭ, ᱯᱟᱥᱮᱡ ᱫᱚᱧ ᱟᱸᱡᱚᱢ ᱛᱤᱭᱳᱜ ᱠᱮᱫ ᱛᱟᱞᱟᱝᱟ᱾ ᱦᱮᱸ ᱪᱚᱝ ᱦᱳ᱾ ᱟᱪᱪᱷᱟ, ᱦᱮᱡ ᱦᱚᱪᱚ ᱥᱮ᱾ ᱢᱟ ᱦᱚᱦᱚᱣᱟᱭ ᱢᱮ ᱢᱟ᱾ ᱮ ᱠᱷᱩᱲᱟ, ᱫᱮᱞᱟ, ᱫᱮᱞᱟ, ᱫᱮᱞᱟ᱾ ᱮ ᱠᱷᱩᱲᱟ, ᱫᱮᱞᱟ, ᱫᱮᱞᱟ, ᱠᱟᱹᱴᱤᱡ ᱫᱩᱲᱩᱵ ᱞᱮᱱ ᱢᱮᱥᱮ᱾ ᱟᱸᱡᱚᱢ ᱞᱮᱢ᱾ ᱦᱮᱸ, ᱫᱩᱲᱩᱵ ᱞᱮᱱ ᱢᱮᱥᱮ, ᱚᱠᱟ ᱛᱮᱢ ᱪᱟᱞᱟᱜᱼᱟ ᱱᱤᱛᱚᱜ ᱫᱚ? ᱦᱮᱸ᱾ ᱪᱮᱫ ᱪᱚᱢ ᱟᱹᱰᱤ ᱢᱚᱱᱮ ᱠᱟᱫᱟ? ᱟᱫᱚᱧ ᱢᱮᱱᱮᱫ ᱛᱟᱦᱮᱱᱟ, ᱮᱱ ᱦᱤᱞᱳᱜ ᱵᱟᱯᱞᱟ ᱠᱟᱛᱷᱟ ᱠᱚᱫᱚ ᱵᱮᱱ ᱪᱮᱫ ᱞᱮᱠᱟ ᱠᱮᱫᱟ? ᱜᱟᱞᱢᱟᱨᱟᱣ ᱠᱚᱫᱚ ᱪᱮᱫ ᱠᱷᱩᱲᱟ? ᱟᱹᱞᱤᱧ ᱫᱚ ᱜᱟᱞᱢᱟᱨᱟᱣ ᱜᱚᱴᱟ ᱠᱮᱫᱟᱞᱤᱧ ᱡᱮ ᱢᱟᱹᱭ ᱫᱚ ᱯᱟᱲᱦᱟᱜ ᱥᱟᱱᱟᱭᱮ ᱠᱟᱱᱟ, ᱯᱟᱲᱦᱟᱣ ᱦᱚᱪᱚᱣᱟᱭ, ᱯᱮᱲᱟ ᱠᱚᱫᱚ ᱵᱟᱹᱞᱤᱧ ᱫᱟᱨᱟᱢ ᱠᱚᱣᱟ᱾ ᱵᱷᱩᱞ ᱮᱫᱟᱢ ᱫᱟᱫᱟ, ᱟᱹᱰᱤ ᱢᱟᱨᱟᱝ ᱮᱢ ᱵᱷᱩᱞ ᱮᱫᱟ᱾ ᱧᱮᱞᱟᱢ, ᱠᱩᱲᱤ ᱜᱤᱫᱽᱨᱟᱹ ᱠᱟᱹᱦᱤ ᱛᱮ ᱢᱤᱫ ᱫᱤᱱ ᱟᱹᱛᱩ ᱚᱲᱟᱜ ᱨᱮ ᱠᱟᱛᱷᱟ ᱟᱸᱡᱚᱢ ᱦᱩᱭᱩᱜ ᱛᱟᱢᱟ, ᱟᱨ ᱟᱹᱛᱩ ᱚᱲᱟᱜ ᱦᱚᱸ ᱵᱟᱹᱲᱤᱡᱚᱜᱼᱟ᱾ ᱧᱮᱞ ᱢᱮ ᱵᱚᱭᱦᱟ, ᱚᱞᱚᱜ ᱯᱟᱲᱦᱟᱜ ᱠᱟᱹᱦᱤ ᱛᱮᱫᱚ ᱟᱹᱛᱩ ᱚᱲᱟᱜ ᱫᱚ ᱵᱟᱝ ᱵᱟᱹᱲᱤᱡᱚᱜᱼᱟ᱾ ᱟᱹᱛᱩ ᱚᱲᱟᱜ ᱫᱚ ᱵᱟᱹᱲᱤᱡᱚᱜᱼᱟ ᱟᱯᱮ ᱞᱮᱠᱟᱱ ᱚᱡᱷᱟ ᱥᱚᱠᱟ ᱠᱟᱹᱦᱤ ᱛᱮ᱾ ᱮ ᱦᱳ, ᱵᱩᱡᱷᱟᱹᱜ ᱠᱟᱱᱟ ᱱᱩᱭ ᱫᱚ ᱵᱷᱟᱜᱮ ᱠᱟᱛᱮ ᱨᱟᱱ ᱨᱮᱦᱮᱫ ᱨᱤᱫ ᱟᱭ ᱦᱩᱭᱩᱜᱼᱟ᱾ ᱦᱮᱸ, ᱵᱟᱝᱠᱷᱟᱱ ᱫᱚ ᱵᱟᱭ ᱵᱩᱡᱷᱟᱹᱣᱟ᱾ ᱦᱮᱸ᱾ ᱮᱸᱜᱟᱛᱮ ᱚᱠᱟ ᱞᱮᱠᱟᱭ ᱦᱩᱠᱟ ᱩᱴᱷᱟᱹᱣ ᱠᱟᱛᱮ ᱧᱮᱞ ᱠᱮᱫᱮ? ᱦᱮᱸ, ᱦᱮᱸ᱾ ᱦᱮᱸ, ᱪᱟᱞᱟᱜ ᱢᱮ ᱫᱩ᱾ ᱮᱥᱚᱱ ᱨᱟᱱ ᱠᱚᱴᱮᱡ ᱟᱭ ᱢᱮ, ᱠᱚᱴᱮᱡ ᱟᱭ ᱢᱮ᱾ ᱮᱠᱫᱚᱢ ᱡᱮᱢᱚᱱ ᱚᱱᱟ ᱫᱚ ᱟᱢ ᱫᱚ ᱟᱞᱚᱢ ᱪᱤᱱᱛᱟᱹᱭᱟ, ᱤᱧ ᱢᱮᱱᱟᱧᱟ ᱥᱮ᱾ ᱦᱮᱸ᱾ ᱤᱧ ᱢᱮᱱᱟᱧᱟ ᱥᱮ᱾ ᱴᱷᱤᱠ᱾ ᱮᱠᱫᱚᱢ᱾ ᱤᱛᱮ ᱢᱚᱫᱽᱫᱷᱮ ᱚᱱᱟ ᱫᱚ ᱵᱮᱵᱚᱥᱛᱷᱟ᱾ ᱱᱚᱝᱠᱟ ᱨᱟᱱᱤᱧ ᱨᱤᱫ ᱟᱭᱟ ᱥᱮ᱾ ᱟᱹᱣᱨᱤ ᱩᱨᱩᱢᱤᱧᱟ᱾ ᱛᱚᱵᱮ? ᱮᱭᱳ, ᱵᱟᱵᱟ᱾ ᱵᱟᱝ ᱪᱚᱝ ᱚᱲᱟᱜ ᱨᱮ ᱢᱮᱱᱟᱜ ᱠᱤᱱᱟ᱾ ᱪᱮᱫ ᱠᱟᱱᱟ ᱵᱤᱴᱤ? ᱟᱹᱰᱤ ᱦᱟᱨᱮ ᱯᱷᱟᱨᱮᱢ ᱦᱚᱦᱚᱭᱮᱫ ᱫᱚ? ᱵᱟᱵᱟ, ᱤᱧ ᱥᱮ ᱯᱷᱟᱭᱱᱟᱞ ᱯᱚᱨᱤᱠᱠᱷᱟ ᱨᱮ ᱯᱷᱟᱥᱴ ᱰᱤᱵᱷᱤᱡᱚᱱ ᱛᱤᱧ ᱯᱟᱥ ᱟᱠᱟᱫᱟ᱾ ᱪᱮᱫ? ᱵᱤᱴᱤ ᱯᱷᱟᱥᱴ ᱰᱤᱵᱷᱤᱡᱚᱱ ᱛᱮ ᱯᱟᱥ ᱟᱠᱟᱫᱟ? ᱱᱟᱯᱟᱭ ᱠᱟᱛᱷᱟ᱾ ᱚᱱᱟᱜᱮ᱾ ᱵᱤᱴᱤ, ᱛᱤᱦᱤᱧ ᱟᱢᱮᱢ ᱯᱟᱥ ᱠᱮᱫᱟ, ᱤᱧᱟᱹᱜ ᱱᱚᱣᱟ ᱟᱛᱳ ᱴᱚᱞᱟ ᱨᱮ ᱢᱟᱱᱮᱢ ᱵᱟᱲᱦᱟᱣ ᱠᱟᱜ ᱛᱤᱧᱟ ᱵᱤᱴᱤ᱾ ᱟᱫᱚ ᱪᱮᱫ ᱪᱤᱠᱟᱹᱭᱮᱱ ᱛᱮ? ᱪᱮᱫ ᱦᱚᱸ ᱵᱟᱝ ᱪᱤᱠᱟᱹᱣ ᱠᱟᱱᱟ᱾ ᱛᱤᱦᱤᱧ ᱵᱤᱴᱤ ᱯᱷᱟᱥᱴ ᱰᱤᱵᱷᱤᱡᱚᱱᱮ ᱯᱟᱥ ᱟᱠᱟᱫᱟ, ᱚᱱᱟ ᱠᱚᱜᱮ ᱟᱫᱚ ᱞᱤᱧ ᱠᱟᱹᱴᱤᱡ ᱞᱤᱧ ᱨᱚᱯᱚᱲ ᱠᱟᱱᱟ᱾ ᱚ ᱦᱚ ᱦᱚ, ᱵᱟᱱᱟᱨ ᱟᱯᱱᱟᱨ ᱨᱟᱹᱥᱠᱟᱹ ᱛᱮ ᱪᱷᱩᱨᱟᱹᱜ ᱵᱮᱱ᱾ ᱵᱤᱴᱤ ᱦᱟᱨᱟ ᱡᱩᱣᱟᱹᱱ ᱮᱱᱟ, ᱟᱹᱛᱩ ᱦᱚᱲ ᱠᱚ ᱨᱚᱲ ᱠᱟᱱᱟ᱾ ᱚᱱᱟ ᱠᱚᱫᱚ ᱵᱚᱦᱚᱜ ᱨᱮᱫᱚ ᱵᱚᱞᱚᱣᱟᱢ ᱠᱟᱱᱟ? ᱱᱚᱣᱟ ᱚᱲᱟᱜ ᱨᱮᱢᱟ ᱤᱧᱟᱹᱜ ᱠᱟᱛᱷᱟ ᱨᱮᱱᱟᱜ ᱜᱚᱱᱚᱝ ᱜᱮ ᱵᱟᱹᱱᱩᱜᱼᱟ᱾ ᱢᱟ ᱟᱯᱟ ᱡᱟᱦᱟᱸᱴᱟᱜ ᱵᱷᱟᱹᱜᱤ ᱵᱮᱱ ᱵᱩᱡᱽ ᱫᱟ, ᱚᱱᱟ ᱜᱮ ᱠᱟᱹᱢᱤ ᱵᱮᱱ᱾ ᱤᱧ ᱫᱩᱧ ᱪᱟᱞᱟᱜ ᱠᱟᱱᱟ᱾ ᱟᱭᱳᱣᱟᱜ ᱢᱚᱱᱮ ᱨᱮᱫᱚ ᱨᱟᱹᱥᱠᱟᱹ ᱵᱟᱹᱱᱩᱜ ᱛᱟᱭᱟ, ᱵᱟᱝ ᱥᱮ ᱵᱟᱵᱟ? ᱵᱤᱴᱤ, ᱟᱢ ᱟᱭᱳ ᱫᱚᱭ ᱢᱩᱨᱩᱠ ᱜᱮᱭᱟ ᱵᱤᱴᱤ᱾ ᱩᱱᱤᱭᱟᱜ ᱠᱟᱛᱷᱟ ᱛᱮᱫᱚ ᱟᱢᱟᱜ ᱢᱚᱱᱮ ᱡᱤᱣᱤ ᱫᱚ ᱟᱞᱚᱢ ᱵᱟᱹᱲᱤᱡ ᱛᱟᱢᱟ᱾ ᱦᱚᱯᱚᱱ ᱢᱟᱹᱭ, ᱟᱪᱪᱷᱟ, ᱢᱮᱱᱫᱟᱹᱧ, ᱪᱮᱫ ᱥᱟᱛᱟᱢ ᱤᱫᱤ ᱠᱟᱛᱮ ᱮᱢ ᱯᱟᱲᱦᱟᱜᱼᱟ? ᱞᱟᱹᱭ ᱜᱚᱫ ᱢᱮᱥᱮ᱾ ᱵᱟᱵᱟ, ᱤᱧ ᱫᱚ ᱡᱚᱭᱮᱱᱴ ᱮᱱᱴᱨᱮᱱᱥ ᱤᱧ ᱮᱢᱟ ᱟᱨ ᱰᱟᱠᱛᱟᱨᱤᱧ ᱵᱮᱱᱟᱜᱼᱟ ᱟᱨ ᱟᱛᱳ ᱴᱚᱞᱟ ᱯᱟᱲᱟ ᱦᱚᱲᱤᱧ ᱥᱮᱵᱟ ᱠᱚᱣᱟ᱾ ᱵᱟ, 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 ᱟᱹᱰᱤ ᱵᱷᱟᱜᱮ ᱩᱭᱦᱟᱹᱨ ᱛᱟᱢ ᱵᱤᱴᱤ᱾ ᱟᱢᱟᱜ ᱠᱩᱠᱢᱩ ᱱᱟᱭ ᱵᱟᱲᱮ ᱱᱟᱯᱟᱭ ᱵᱟᱲᱮ ᱥᱟᱹᱨᱤ ᱠᱚᱜ ᱢᱟ ᱵᱤᱴᱤ᱾ ᱦᱮᱸ ᱵᱤᱴᱤ, ᱫᱩ, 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 ᱱᱚᱣᱟ ᱥᱟᱢᱵᱟᱣ ᱢᱮ ᱟᱨ ᱚᱲᱟᱜ ᱠᱚᱨᱮ ᱫᱟᱜ ᱢᱟᱹᱰᱤ ᱠᱚ ᱡᱚᱢ ᱢᱮ ᱠᱟᱹᱴᱤᱡ᱾ ᱦᱮᱸ᱾ ᱧᱮᱞ ᱧᱮᱞ ᱛᱮ 5 ᱥᱮᱨᱢᱟ ᱯᱟᱨᱚᱢᱮᱱᱟ᱾ ᱠᱩᱲᱤ ᱜᱤᱫᱽᱨᱟᱹ ᱩᱢᱮᱨ ᱫᱚ ᱪᱮᱫ ᱛᱷᱤᱨ ᱜᱮ ᱛᱟᱦᱮᱱᱟ? ᱟᱹᱛᱩ ᱯᱟᱲᱟ ᱦᱚᱲ ᱠᱚ ᱨᱚᱲ ᱮᱫᱟ, ᱚᱱᱟ ᱠᱚᱫᱚ ᱵᱚᱦᱚᱜ ᱨᱮ ᱵᱚᱞᱚᱜ ᱠᱟᱱᱛᱮ? ᱦᱮᱸ ᱦᱩᱞᱤ, ᱟᱪᱪᱷᱟ, ᱥᱮᱛᱟᱜ ᱛᱚᱨᱟ ᱨᱮ ᱪᱤᱞᱤ ᱵᱚᱸᱜᱟ ᱠᱚᱫᱚᱢ ᱵᱟᱠᱷᱮᱲᱮᱫ ᱠᱚᱣᱟ? ᱟᱨ ᱟᱞᱚᱢ ᱢᱮᱱᱟ ᱵᱟᱹᱵᱩ᱾ ᱟᱪᱪᱷᱟ, ᱟᱢ ᱢᱟᱛᱚᱢ ᱚᱡᱷᱟ ᱠᱟᱱᱟ ᱵᱟᱹᱵᱩ᱾ ᱟᱹᱛᱩ ᱚᱲᱟᱜ ᱨᱮᱭᱟᱜ ᱫᱩᱠ ᱥᱩᱠ, ᱨᱳᱜᱽ ᱟᱡᱟᱨ ᱟᱢ ᱜᱮᱛᱚᱢ ᱵᱷᱟᱹᱨᱤᱭᱟ ᱠᱟᱜᱼᱟ ᱵᱟᱹᱵᱩ᱾ ᱟᱢ ᱫᱟᱫᱟ ᱢᱟ ᱤᱧᱟᱹᱜ ᱠᱟᱛᱷᱟ ᱜᱮ ᱵᱟᱭ ᱟᱸᱡᱚᱢᱮᱫ ᱫᱚ᱾ ᱪᱤᱞᱤ ᱵᱚᱸᱜᱟᱭ ᱡᱟᱯᱟᱲ ᱟᱠᱟᱫᱮᱭᱟ ᱵᱟᱹᱵᱩ? ᱥᱟᱹᱨᱤ ᱥᱮ ᱪᱮᱛᱟ ᱦᱤᱞᱤ? ᱛᱚᱵᱮ ᱛᱚ ᱠᱷᱟᱹᱲᱤ ᱜᱷᱚᱱᱴᱟ ᱵᱟᱡᱟᱣ ᱞᱟᱜᱟᱣᱟᱹᱧᱟ, ᱡᱷᱟᱲ ᱯᱷᱩᱸᱠ ᱨᱮᱱᱟᱜ ᱵᱮᱵᱚᱥᱛᱷᱟ ᱞᱟᱜᱟᱣᱟᱹᱧᱟ᱾ ᱱᱚᱜᱼᱚᱭ ᱧᱮᱞ ᱢᱮᱥᱮ, ᱠᱩᱲᱤ ᱜᱤᱫᱟᱹᱨ ᱨᱮᱱ ᱯᱮᱲᱟ ᱠᱚ ᱞᱟᱜᱟᱣ ᱞᱮᱱᱟ᱾ ᱦᱟᱨᱟ ᱠᱩᱲᱤ ᱜᱤᱫᱟᱹᱨ ᱵᱟᱝ ᱜᱚᱝ ᱠᱟᱛᱮ ᱯᱟᱲᱦᱟᱣᱮ ᱠᱟᱱᱟ, ᱯᱟᱲᱦᱟᱣᱮ ᱠᱟᱱᱟ, ᱰᱟᱠᱛᱟᱨᱮ ᱵᱮᱱᱟᱣᱮᱭᱟ᱾ ᱥᱟᱹᱨᱤ ᱜᱮ ᱦᱤᱞᱤ, ᱤᱧ ᱫᱟᱫᱟᱣᱟᱜ ᱵᱚᱦᱚᱜ ᱫᱚ ᱵᱟᱹᱲᱤᱡ ᱟᱠᱟᱱ ᱛᱟᱭᱟ᱾ ᱱᱚᱣᱟ ᱠᱚᱫᱚ ᱢᱚᱴᱮ ᱵᱷᱟᱜᱮ ᱞᱚᱠᱠᱷᱚᱱ ᱫᱚ ᱵᱟᱝ ᱠᱟᱱᱟ᱾ ᱯᱟᱞᱮ ᱦᱚᱭ ᱦᱤᱸᱥᱤᱫ ᱫᱚ ᱟᱹᱰᱤ ᱜᱮ ᱵᱟᱹᱲᱤᱡ ᱜᱮᱭᱟ᱾ ᱟᱨ ᱠᱩᱲᱤ ᱜᱤᱫᱟᱹᱨ ᱰᱟᱠᱛᱟᱨ ᱠᱟᱛᱮ ᱜᱮ ᱪᱮᱫ ᱮ ᱪᱤᱠᱟᱹᱭᱟᱭ? ᱨᱳᱜᱽ ᱟᱡᱟᱨ, ᱡᱷᱟᱲ ᱯᱷᱩᱸᱠ, ᱚᱱᱟ ᱫᱚ ᱟᱞᱮ ᱚᱡᱷᱟ ᱠᱚᱣᱟᱜ ᱠᱟᱹᱢᱤ ᱠᱟᱱᱟ᱾ ᱮ ᱵᱟᱹᱵᱩ, ᱵᱟᱠᱷᱟᱱ ᱚᱲᱟᱜ ᱠᱚ ᱟᱴᱟ ᱟᱴᱤ ᱠᱟᱛᱟᱞᱮ ᱢᱮᱥᱮ, ᱯᱟᱪᱷᱮ ᱟᱢ ᱫᱟᱫᱟ ᱫᱤᱥᱟᱹ ᱯᱚᱭᱥᱟ ᱨᱩᱣᱟᱹᱲ ᱛᱟᱭ ᱠᱷᱟᱱ᱾ ᱚᱱᱟ ᱠᱚᱫᱚ ᱮᱠᱟᱞ ᱟᱞᱚᱢ ᱪᱤᱱᱛᱟᱹᱭᱟ ᱦᱤᱞᱤ, ᱤᱧ ᱢᱤᱱᱟᱹᱧᱟ ᱥᱮ, ᱡᱚᱛᱚ ᱰᱟᱹᱱ ᱵᱷᱩᱛ ᱮᱠᱫᱚᱢ ᱞᱟᱜᱟ ᱰᱤᱝᱜᱟ ᱜᱚᱫ ᱠᱟᱠᱚᱣᱟ᱾ ᱟᱪᱪᱷᱟ, ᱭᱟ ᱦᱤᱞᱤ, ᱭᱟ ᱢᱟᱹᱭ ᱵᱤᱴᱤ ᱫᱚ ᱵᱟᱹᱧ ᱧᱮᱞᱮ ᱠᱟᱱ ᱫᱚ, ᱩᱱᱤ ᱫᱚ ᱚᱠᱟᱭᱮᱱ ᱛᱮ? ᱩᱱᱤ ᱫᱚ ᱚᱲᱟᱜ ᱨᱮᱫᱚ ᱢᱮᱱᱟᱭ ᱛᱮ, ᱚᱱᱟ ᱠᱳᱞᱠᱟᱛᱟ ᱵᱟᱡᱟᱨ ᱨᱮ ᱰᱟᱠᱛᱟᱨᱤ ᱯᱟᱲᱦᱟᱣ ᱞᱟᱹᱜᱤᱫ ᱵᱷᱚᱨᱛᱤ ᱠᱟᱫᱮ ᱫᱚᱭ᱾ ᱪᱟᱵᱟᱭᱮᱱᱟ ᱦᱤᱞᱤ, ᱡᱚᱛᱚ ᱪᱟᱵᱟᱭᱮᱱᱟ᱾ ᱪᱮᱫ ᱪᱤᱠᱟᱹᱭᱮᱱᱟ ᱵᱟᱹᱵᱩ? ᱟᱹᱰᱤ ᱵᱚᱛᱚᱨ ᱜᱮᱢ ᱨᱚᱲᱮᱫ ᱫᱚ᱾ ᱛᱚ ᱭᱟ ᱦᱤᱞᱤ, ᱩᱱᱤ ᱫᱟᱫᱟ ᱢᱟ ᱠᱩᱲᱤ ᱜᱤᱫᱽᱨᱟᱹᱣᱟᱜ ᱟᱜᱟᱢ ᱡᱤᱭᱚᱱ ᱜᱮ ᱱᱟᱥᱟᱣ ᱟᱠᱟᱫ ᱛᱟᱭᱟᱭ᱾ ᱠᱩᱲᱤ ᱜᱤᱫᱟᱹᱨ ᱰᱟᱠᱛᱟᱨ ᱠᱟᱛᱮ ᱫᱚ ᱪᱮᱫ ᱮ ᱪᱤᱠᱟᱹᱭᱟ? ᱟᱹᱛᱩ ᱚᱲᱟᱜ ᱨᱮ ᱛᱟᱦᱮᱸ ᱡᱩᱫᱤ ᱨᱳᱜᱽ ᱟᱡᱟᱨ, ᱚᱱᱟ ᱠᱚᱫᱚ ᱟᱞᱮ ᱚᱡᱷᱟ ᱠᱚᱣᱟᱜ ᱠᱟᱹᱢᱤ ᱠᱟᱱᱟ᱾ ᱢᱟ ᱵᱟᱹᱵᱩ, ᱜᱟᱞᱢᱟᱨᱟᱣ ᱫᱚ ᱱᱚᱝᱠᱟᱱ ᱜᱮᱭᱟ, ᱤᱧᱟᱹᱜ ᱦᱚᱸ ᱟᱹᱰᱤ ᱜᱟᱱ ᱠᱟᱹᱢᱤ ᱫᱚ ᱢᱮᱱᱟᱜ ᱛᱤᱧᱟ᱾ ᱦᱚᱭ ᱦᱤᱸᱥᱤᱫ ᱢᱟ ᱢᱚᱴᱮ ᱵᱷᱟᱜᱮ ᱵᱟᱝ ᱵᱩᱡᱩᱜ ᱠᱟᱱᱟ᱾ ᱡᱩᱫᱤ ᱰᱟᱠᱛᱟᱨᱚᱜ ᱟᱭ, ᱛᱟᱦᱞᱮ ᱛᱚ ᱟᱹᱛᱩ ᱯᱟᱲᱟ ᱨᱮ ᱤᱧᱟᱹᱜ ᱢᱟᱱ ᱥᱚᱱᱢᱟᱱ ᱜᱮ ᱵᱟᱝ ᱛᱟᱦᱮᱸ᱾ ᱵᱟᱝ, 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 ᱡᱟᱦᱟᱱᱟᱜ ᱵᱮᱵᱚᱥᱛᱷᱟ ᱫᱚ ᱦᱟᱛᱟᱣ ᱜᱮ ᱞᱟᱜᱟᱣ ᱤᱧᱟ᱾ ᱮᱭᱳ, ᱵᱟᱵᱟ, ᱚᱲᱟᱜ ᱨᱮᱫᱚ ᱢᱮᱱᱟᱜ ᱵᱮᱱᱟ ᱥᱮ ᱵᱟᱝᱟ? ᱚᱲᱟᱜ ᱨᱮᱫᱚ ᱢᱮᱱᱟᱜ ᱠᱤᱱᱟ ᱥᱮ ᱵᱟᱝ? ᱵᱟᱝᱠᱤᱱ ᱜᱚᱝ ᱤᱧ ᱠᱟᱱ ᱫᱚ᱾ ᱚ, ᱦᱚᱯᱚᱱ ᱢᱟᱹᱭ, ᱛᱤᱨᱮᱢ ᱥᱮᱴᱮᱨ ᱟᱠᱟᱱᱟ? ᱟᱭᱳ, ᱱᱤᱛᱜᱤᱧ ᱥᱮᱴᱮᱨ ᱟᱠᱟᱱᱟ᱾ ᱟᱨ ᱵᱟᱵᱟ ᱫᱚ ᱚᱠᱟᱭᱮᱱᱟ? ᱵᱟᱹᱧ ᱧᱮᱞᱮ ᱠᱟᱱ ᱫᱚ? ᱚ ᱢᱟᱹᱭ, ᱱᱤᱛ ᱜᱮ ᱛᱟᱦᱮᱸ ᱠᱟᱱᱟᱭ, ᱱᱤᱛ ᱜᱮ ᱵᱟᱲᱜᱮ ᱥᱮᱫ ᱚᱰᱚᱠ ᱮᱱᱟᱭ᱾ ᱚᱠᱚᱭ ᱠᱟᱱᱟᱭ ᱢᱟᱭᱳ? ᱵᱤᱴᱤ ᱟᱲᱟᱝ ᱞᱮᱠᱟᱧ ᱟᱸᱡᱚᱢᱮᱫ ᱫᱚ᱾ ᱚ, ᱦᱚᱯᱚᱱ ᱵᱤᱴᱤ ᱥᱮᱴᱮᱨ ᱟᱠᱟᱱᱟ? ᱦᱳᱭ ᱵᱟᱵᱟ᱾ ᱢᱮᱱᱮᱫ ᱛᱟᱦᱮᱱᱤᱧ ᱵᱤᱴᱤ, ᱦᱚᱨ ᱠᱚᱨᱮ ᱛᱚ ᱡᱟᱦᱟᱱᱟᱜ ᱮᱴᱠᱮᱴᱚᱬᱮ ᱠᱚᱫᱚ ᱵᱟᱝ ᱦᱩᱭ ᱠᱟᱱᱟ ᱛᱚ? ᱵᱟᱝ ᱜᱮ᱾ ᱟᱪᱪᱷᱟ, ᱴᱷᱤᱠ ᱜᱮᱭᱟ᱾ ᱵᱟᱝ ᱱᱚᱛᱮ ᱵᱮᱜᱽ ᱫᱚ ᱛᱤᱧ ᱛᱮ᱾ ᱱᱟᱯᱟᱭ ᱛᱟᱦᱮᱱ, ᱥᱩᱠ ᱛᱮ ᱛᱟᱦᱮᱱ᱾ ᱵᱟᱵᱟ, ᱮᱭᱳ, ᱟᱵᱮᱱ ᱞᱟᱹᱜᱤᱫ ᱟᱹᱰᱤ ᱨᱟᱹᱥᱠᱟᱹ ᱠᱷᱚᱵᱚᱨ ᱢᱮᱱᱟᱜᱼᱟ᱾ ᱪᱮᱫ ᱠᱟᱱᱟ ᱵᱤᱴᱤ? ᱪᱮᱫ ᱨᱟᱹᱥᱠᱟᱹ ᱠᱷᱚᱵᱚᱨ? ᱵᱟᱵᱟ, ᱤᱧ ᱫᱚ ᱰᱟᱠᱛᱟᱨᱤ ᱪᱟᱹᱠᱨᱤᱧ ᱧᱟᱢ ᱠᱟᱫᱟ᱾ ᱜᱟᱯᱟ ᱜᱮ ᱟᱵᱚᱣᱟᱜ ᱵᱞᱚᱠ ᱯᱨᱟᱭᱢᱟᱨᱤ ᱦᱮᱞᱛᱷ ᱥᱮᱱᱴᱟᱨ ᱨᱮ ᱜᱟᱯᱟ ᱮᱢᱟᱨᱡᱮᱱᱥᱤ ᱡᱚᱭᱮᱱ ᱦᱩᱭᱩᱜ ᱛᱤᱧᱟ᱾ ᱥᱟᱹᱨᱤᱜᱮ ᱦᱚᱯᱚᱱ ᱢᱟᱹᱭ, ᱱᱚᱣᱟ ᱠᱷᱚᱵᱚᱨ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱱᱚᱣᱟ ᱥᱩᱢᱩᱝ ᱫᱚ ᱵᱟᱝᱟ ᱵᱟᱵᱟ, ᱠᱚᱞᱮᱡᱽ ᱨᱮ ᱵᱷᱟᱹᱜᱤ ᱠᱟᱹᱢᱤ ᱟᱨ ᱨᱮᱝᱠ ᱠᱷᱟᱹᱛᱤᱨ ᱢᱟᱱ ᱥᱤᱨᱯᱟᱹ ᱦᱚᱸᱧ ᱧᱟᱢ ᱟᱠᱟᱫᱟ᱾ ᱟᱹᱰᱤ ᱵᱷᱟᱜᱮ ᱦᱚᱯᱚᱱ ᱢᱟᱹᱭ, ᱟᱹᱰᱤ ᱵᱷᱟᱜᱮᱢ ᱠᱟᱹᱢᱤ ᱟᱠᱟᱫᱟ᱾ ᱡᱟᱭᱦᱳᱠ ᱵᱤᱴᱤ, ᱟᱛᱳ ᱚᱲᱟᱜ ᱨᱮ ᱥᱮ ᱟᱛᱳ ᱦᱚᱲ ᱴᱷᱮᱱ ᱤᱧᱟᱹᱜ ᱢᱟᱱ ᱥᱚᱢᱢᱟᱱ ᱫᱚᱢ ᱫᱚᱦᱚ ᱠᱮᱫᱟ ᱵᱤᱴᱤ, ᱢᱟᱱ ᱥᱚᱢᱢᱟᱱ ᱫᱚᱢ ᱫᱚᱦᱚ ᱠᱮᱫᱟ᱾ ᱚ ᱦᱚ, ᱟᱫᱚ ᱟᱢ ᱫᱚ ᱪᱮᱫ ᱟᱫᱚᱢ ᱛᱤᱸᱜᱩ ᱛᱷᱤᱨ ᱟᱠᱟᱱᱟ? ᱢᱟᱹᱭ ᱫᱚ ᱩᱱᱟᱹᱜ ᱥᱟᱺᱜᱤᱧ ᱠᱷᱚᱱ ᱠᱳᱞᱠᱟᱛᱟ ᱵᱟᱡᱟᱨ ᱠᱷᱚᱱ ᱦᱮᱡ ᱟᱠᱟᱱᱟ, ᱱᱤᱛᱚᱜ ᱨᱮᱦᱚᱸᱢ ᱛᱤᱸᱜᱩ ᱟᱠᱟᱱ ᱜᱮᱭᱟ? ᱪᱚᱞᱚ ᱢᱟᱹᱭ ᱫᱚ ᱤᱫᱤᱭᱮᱢ᱾ ᱱᱮ ᱱᱚᱣᱟ ᱠᱚ ᱤᱫᱤ ᱛᱟᱨᱟᱭ ᱢᱮ᱾ ᱚ ᱵᱤᱴᱤ, ᱨᱟᱹᱥᱠᱟᱹ ᱠᱷᱚᱵᱚᱨ ᱟᱸᱡᱚᱢ ᱠᱟᱛᱮ ᱤᱧ ᱫᱚ ᱡᱚᱛᱚᱣᱟᱜ ᱤᱧ ᱦᱤᱲᱤᱧ ᱟᱠᱟᱫᱟ᱾ ᱦᱮᱸ, ᱪᱚᱞᱚ ᱵᱤᱴᱤ, ᱪᱚᱞᱚ, ᱪᱚᱞᱚ, ᱚᱲᱟᱜ ᱥᱮᱫ᱾ ᱮ ᱵᱤᱴᱤ, ᱪᱮᱫ ᱞᱮᱠᱟᱢ ᱵᱩᱡᱽ ᱫᱟ? ᱪᱮᱫ ᱞᱮᱠᱟ? ᱮ ᱵᱤᱴᱤ, ᱛᱤᱱ ᱠᱷᱚᱱ ᱪᱮᱫ ᱞᱮᱠᱟᱢ ᱵᱩᱡᱽ ᱫᱟ? ᱵᱩᱢᱤ ᱵᱩᱢᱤ᱾ ᱟᱪᱪᱷᱟ, ᱱᱤᱛᱚᱜ ᱫᱚ ᱪᱮᱫ ᱤᱧ ᱪᱤᱠᱟᱹᱭᱟ? ᱚᱠᱚᱭᱤᱧ ᱞᱟᱹᱭ ᱟᱭᱟ? ᱵᱟᱝ, ᱵᱟᱝ, ᱤᱧ ᱫᱚ ᱩᱱᱤ ᱚᱡᱷᱟ ᱴᱷᱮᱱ ᱜᱤᱧ ᱪᱟᱞᱟᱣ ᱞᱮᱱ ᱜᱮ᱾ ᱭᱟ, ᱱᱚᱜᱼᱚ ᱱᱚᱰᱮ ᱜᱮ ᱢᱮᱨᱚᱢᱤᱧ ᱟᱲᱟᱜ ᱞᱮᱫ ᱠᱚᱣᱟ᱾ ᱟᱫᱚ ᱚᱠᱟ ᱥᱮᱱ ᱪᱚᱝ ᱠᱚ ᱪᱟᱞᱟᱣᱮᱱᱟ, ᱩᱱᱠᱩ ᱜᱮ ᱟᱫᱚᱧ ᱵᱮᱸᱜᱮᱫ ᱵᱟᱲᱟ ᱟᱠᱟᱱᱟ ᱦᱟᱱᱛᱮ ᱱᱟᱛᱮ, ᱵᱟᱹᱧ ᱧᱮᱞ ᱧᱟᱢᱮᱫ ᱠᱚᱣᱟ᱾ ᱟᱪᱪᱷᱟ, ᱚᱱᱛᱮ ᱢᱮᱱᱟᱜ ᱠᱚᱜᱮ᱾ ᱟᱪᱪᱷᱟ, ᱫᱮᱞᱟ, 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 ᱫᱩᱲᱩᱵ ᱞᱮᱱ ᱢᱮ᱾ ᱟᱪᱪᱷᱟ᱾ ᱟᱪᱪᱷᱟ, ᱢᱤᱫᱴᱟᱝ ᱠᱷᱚᱵᱚᱨᱮᱢ ᱵᱟᱲᱟᱭᱟ? ᱩᱱᱤ ᱡᱮ, ᱤᱧ ᱧᱩᱛᱩᱢ ᱵᱟᱹᱧ ᱫᱤᱥᱟᱹ᱾ ᱵᱟᱫᱚᱞ, ᱵᱟᱫᱚᱞ᱾ ᱚ, ᱟᱪᱪᱷᱟ, ᱟᱪᱪᱷᱟ, ᱦᱮᱸ᱾ ᱵᱟᱫᱚᱞ ᱦᱚᱯᱚᱱ ᱮᱨᱟ ᱫᱚ ᱰᱟᱠᱛᱟᱨᱤᱭᱮ ᱯᱟᱲᱦᱟᱣ ᱟᱠᱟᱫ, ᱰᱟᱠᱛᱟᱨᱤᱭᱮ ᱯᱟᱲᱦᱟᱣᱮ ᱠᱟᱱᱟ, ᱚᱱᱟ ᱠᱳᱞᱠᱟᱛᱟ ᱨᱮ ᱵᱷᱚᱨᱛᱤ ᱟᱠᱟᱫᱮᱭᱟ᱾ ᱦᱮᱸ᱾ ᱦᱮᱸ? ᱦᱮᱸ ᱪᱚᱝ, ᱚᱱᱟ ᱫᱚ ᱵᱟᱹᱧ ᱵᱟᱲᱟᱭᱟ᱾ ᱟᱨ ᱠᱩᱲᱤ ᱜᱤᱫᱟᱹᱨ ᱰᱟᱠᱛᱟᱨ ᱯᱟᱲᱦᱟᱣ ᱠᱟᱛᱮ ᱫᱚ ᱪᱮᱫ ᱦᱩᱭᱩᱜᱼᱟ? ᱦᱮᱸ ᱛᱚ ᱵᱟᱠᱷᱟᱡ ᱫᱚ᱾ ᱟᱹᱛᱩ ᱚᱲᱟᱜ ᱨᱮᱱ ᱵᱚᱸᱜᱟ ᱵᱩᱨᱩ ᱰᱟᱱ ᱡᱩᱜᱤᱱ ᱩᱱᱤ ᱫᱚᱭ ᱩᱨᱩᱢ ᱠᱚᱣᱟ? ᱵᱟᱝ, ᱵᱟᱝ᱾ ᱩᱱᱤ ᱫᱚ ᱪᱤᱠᱟᱹᱛᱮ? ᱦᱮᱸ, ᱚᱱᱟ ᱫᱚ ᱥᱮ ᱟᱞᱮ ᱞᱮᱠᱟᱱ ᱚᱡᱷᱟ ᱥᱚᱠᱷᱟ ᱠᱚ᱾ ᱚᱡᱷᱟ ᱥᱚᱠᱷᱟ ᱵᱟᱝᱠᱷᱟᱱ ᱚᱱᱟ ᱫᱚ ᱵᱟᱝ ᱦᱩᱭᱩᱜᱼᱟ ᱥᱮ᱾ ᱭᱟ ᱵᱟᱹᱵᱩ, ᱟᱢ ᱫᱚ ᱱᱚᱰᱮ ᱢᱮᱱᱟᱜ ᱢᱮᱭᱟ? ᱤᱧ ᱫᱚ ᱜᱚᱴᱟ ᱚᱱᱟ ᱠᱚᱨᱮᱧ ᱯᱟᱸᱡᱟᱭᱮᱫ ᱢᱮᱭᱟ᱾ ᱟᱫᱚ ᱪᱮᱫ ᱠᱷᱚᱵᱚᱨ ᱪᱚᱝ? ᱦᱚᱞᱟ ᱵᱤᱴᱤ ᱟᱢᱜᱮ ᱨᱟᱱᱮᱢ ᱮᱢᱟᱫᱮ ᱛᱟᱦᱮᱱᱟ, ᱚᱱᱟ ᱨᱟᱱ ᱡᱚᱢ ᱠᱟᱛᱮ ᱵᱤᱴᱤ ᱯᱟᱛᱞᱟ ᱯᱟᱭᱠᱷᱟᱱᱟ ᱟᱨ ᱵᱚᱦᱚᱜ ᱦᱟᱹᱥᱩᱭᱮ ᱠᱟᱱᱟ ᱟᱨ ᱫᱚᱢᱮ ᱵᱚᱢᱤᱭᱮᱫᱟᱭ᱾ ᱤᱧ ᱢᱟ ᱵᱷᱤᱡᱟᱣ ᱠᱟᱛᱮ ᱜᱮ ᱨᱟᱱ ᱫᱚᱧ ᱮᱢᱟᱫᱮ ᱛᱟᱦᱮᱱᱟ, ᱱᱚᱝᱠᱟ ᱦᱩᱭᱩᱜ ᱨᱮᱱᱟᱜ ᱠᱟᱛᱷᱟ ᱢᱟᱛᱚ ᱵᱟᱝ ᱠᱟᱱᱟ᱾ ᱚᱱᱟ ᱛᱮᱜᱮᱧ ᱢᱮᱛᱟᱜ ᱯᱮᱭᱟ ᱦᱤᱞᱤ, ᱢᱟᱨᱟᱝ ᱚᱲᱟᱜ ᱫᱩᱣᱟᱹᱨ ᱠᱚ ᱠᱟᱹᱢᱤ ᱦᱚᱪᱚ, ᱢᱮᱱᱠᱷᱟᱱ ᱠᱟᱛᱷᱟ ᱜᱮ ᱵᱟᱝ ᱯᱮ ᱟᱸᱡᱚᱢᱟ᱾ ᱦᱚᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱪᱚᱞᱚ ᱛᱚᱵᱮ᱾ ᱟᱪᱪᱷᱟ, ᱢᱟ ᱛᱚᱵᱮ ᱤᱧ ᱦᱤᱡᱩᱜ ᱠᱟᱱᱟ, ᱦᱮᱸ? ᱦᱮᱸ, ᱤᱧ ᱦᱚᱸ ᱠᱟᱹᱴᱤᱡ ᱴᱷᱤᱠ ᱜᱮᱭᱟ, ᱪᱚᱞᱚ᱾ ᱧᱮᱞ ᱠᱚᱣᱟ᱾ ᱪᱚᱝ ᱵᱤᱴᱤ, ᱱᱤᱛᱚᱜ ᱜᱮ ᱞᱟᱡ ᱦᱟᱹᱥᱩᱭᱮ ᱠᱟᱱᱟ ᱟᱨ ᱫᱚᱢᱮ ᱵᱚᱢᱤᱭᱮᱫᱟᱭ᱾ ᱪᱤᱠᱟᱹᱭᱮᱱᱟ, ᱪᱤᱠᱟᱹᱭᱮᱱᱟ? ᱪᱤᱠᱟᱹᱭᱮᱱᱟ ᱪᱚᱝ ᱵᱟᱹᱵᱩ, ᱱᱤᱛᱚᱜ ᱜᱮ ᱞᱟᱡ ᱦᱟᱹᱥᱩᱭᱮ ᱠᱟᱱᱟ ᱟᱨ ᱫᱚᱢᱮ ᱵᱚᱢᱤᱭᱮᱫᱟᱭ᱾ ᱟᱪᱪᱷᱟ, ᱛᱤᱱ ᱠᱷᱚᱱ ᱱᱚᱝᱠᱟ ᱟᱴᱠᱟᱨ ᱫᱟ? ᱮᱞᱟᱝ ᱠᱷᱚᱱ ᱜᱮ ᱱᱚᱝᱠᱟᱭ ᱟᱹᱭᱠᱟᱹᱣ ᱮᱫᱟ ᱵᱟᱹᱵᱩ᱾ ᱛᱟᱣ ᱨᱮᱦᱚᱸ ᱯᱮ ᱛᱷᱤᱨ ᱠᱟᱱ ᱜᱮᱭᱟ? ᱩᱱᱤ ᱚᱡᱷᱟ ᱴᱷᱮᱱ ᱤᱧ ᱪᱟᱞᱟᱣ ᱞᱮᱱᱟ᱾ ᱫᱩᱨ ᱫᱩᱨ, ᱚᱱᱟ ᱜᱮ ᱛᱚᱵᱮ ᱵᱟᱹᱲᱤᱡ ᱠᱮᱫᱟ᱾ ᱚᱡᱷᱟ ᱥᱚᱠᱟᱜ ᱨᱟᱱ ᱛᱮᱫᱚ ᱟᱫᱚ ᱵᱟᱭ ᱠᱟᱡᱟ᱾ ᱪᱚᱞᱚ ᱱᱤᱛ ᱜᱮ ᱦᱚᱥᱯᱤᱴᱟᱞ ᱛᱮ ᱤᱫᱤ ᱦᱩᱭᱩᱜᱼᱟ, ᱪᱚᱞᱚ᱾ ᱵᱮᱨᱮᱫ ᱢᱮ ᱵᱤᱴᱤ᱾ ᱟᱪᱪᱷᱟ, ᱟᱯᱮ ᱩᱰᱩᱠᱚᱜ ᱯᱮ ᱦᱟᱸᱜ ᱢᱟ, ᱤᱧ ᱫᱚ ᱜᱟᱹᱰᱤᱧ ᱩᱰᱩᱠ ᱫᱟ, ᱦᱮᱸ? ᱤᱧ ᱦᱚᱸ ᱥᱟᱯᱲᱟᱣ ᱵᱟᱲᱟᱜ ᱟᱹᱧ ᱠᱟᱹᱴᱤᱡ᱾ ᱫᱤᱫᱤ, ᱟᱢ? ᱦᱳᱭ ᱢᱟ, ᱤᱧ ᱜᱮ᱾ ᱟᱵᱚᱣᱟᱜ ᱵᱞᱚᱠ ᱯᱨᱟᱭᱢᱟᱨᱤ ᱦᱮᱞᱛᱷ ᱥᱮᱱᱴᱟᱨ ᱨᱮ ᱛᱮᱦᱮᱧ ᱰᱟᱠᱛᱟᱨ ᱞᱮᱠᱟᱛᱤᱧ ᱡᱚᱭᱮᱱ ᱠᱮᱫᱟ᱾ ᱟᱸᱡᱚᱢ ᱠᱤᱫᱟᱹᱧ ᱱᱚᱣᱟ ᱟᱛᱳ ᱨᱮ ᱰᱟᱭᱨᱤᱭᱟ ᱛᱮ ᱡᱚᱛᱚ ᱠᱚᱠᱚ ᱠᱟᱹᱦᱤᱞ ᱠᱟᱱᱟ, ᱚᱱᱟᱛᱮ ᱤᱧ ᱫᱚᱧ ᱦᱮᱡ ᱟᱠᱟᱱᱟ᱾ ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ, ᱤᱧ ᱫᱚᱧ ᱢᱟᱲᱟᱝ ᱠᱟᱱᱟ ᱟᱨ ᱢᱮᱰᱤᱠᱮᱞ ᱴᱤᱢ ᱦᱟᱸᱜ ᱠᱚ ᱦᱤᱡᱩᱜ ᱠᱟᱱᱟ, ᱱᱚᱣᱟ ᱟᱛᱳ ᱨᱮ ᱠᱮᱢᱯ ᱫᱩᱲᱩᱵᱼᱟ᱾ ᱟᱪᱪᱷᱟ ᱢᱟᱭ, ᱮᱫᱜᱚᱢ ᱞᱮ ᱵᱮᱥᱚᱜᱼᱟ ᱛᱚ? ᱤᱧ ᱡᱚᱠᱷᱚᱱᱤᱧ ᱦᱮᱡ ᱟᱠᱟᱱᱟ, ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ, ᱡᱚᱛᱚ ᱠᱚᱯᱮ ᱱᱤᱯᱷᱩᱴ ᱱᱟᱯᱟᱭᱚᱜᱼᱟ᱾